ᱵᱟᱦᱤ ᱨᱮ ᱡᱚᱛᱚ ᱞᱮᱠᱟᱱᱟᱜ ᱱᱤᱭᱚᱢ ᱫᱷᱟᱨᱟᱭ ᱚᱞ ᱟᱠᱟᱫᱟ᱾ ᱦᱮᱸ᱾ ᱟᱨ ᱚᱱᱟ ᱱᱤᱭᱚᱢ ᱡᱩᱫᱤ ᱵᱟᱭ ᱯᱷᱚᱞᱚᱭᱟ, ᱦᱮᱸ, ᱢᱮᱱᱠᱷᱟᱱ ᱩᱱᱤ ᱯᱚᱨ ᱨᱮᱦᱚᱸ ᱥᱚᱠᱛ ᱠᱟᱨᱣᱟᱭ ᱜᱨᱟᱢ ᱥᱚᱵᱷᱟᱭ ᱠᱚᱨᱟᱣ ᱫᱟᱲᱮᱭᱟᱜᱼᱟ᱾ ᱟᱨ ᱢᱟᱹᱡᱷᱤ ᱦᱟᱲᱟᱢᱟᱜ ᱱᱮᱛᱨᱤᱛᱵ ᱨᱮ ᱡᱟᱦᱟᱸ ᱥᱟᱢᱟᱡᱤᱠ ᱵᱮᱵᱚᱥᱛᱷᱟ ᱛᱮ, ᱠᱟᱹᱱᱩᱱᱤ ᱵᱮᱵᱚᱥᱛᱷᱟ ᱛᱮ ᱦᱟᱢᱮᱥᱟ ᱛᱚᱛᱯᱚᱨ ᱵᱚᱱ ᱛᱟᱦᱮᱱ ᱢᱟ᱾ ᱱᱚᱣᱟ ᱞᱮᱠᱟᱛᱮ ᱟᱵᱚ ᱞᱟᱦᱟ ᱥᱮᱫ ᱵᱚᱱ ᱟᱛᱟᱝ ᱫᱟᱲᱮᱭᱟᱜᱼᱟ᱾ ᱮᱱᱠᱷᱟᱱ ᱟᱹᱞᱤᱧ ᱟᱨ ᱢᱟᱹᱡᱷᱤ ᱦᱟᱲᱟᱢᱟᱜ ᱱᱮᱛᱨᱤᱛᱵ ᱨᱮ ᱡᱟᱦᱟᱸ 2018 ᱠᱷᱚᱱ ᱞᱟᱹᱭ ᱠᱟᱛᱮ ᱛᱮᱦᱮᱧ ᱦᱟᱹᱵᱤᱡ ᱱᱩᱭᱟᱜ ᱟᱹᱰᱤ ᱟᱹᱰᱤ ᱭᱳᱜᱽᱫᱟᱱ ᱢᱮᱱᱟᱜᱼᱟ, ᱟᱨ ᱛᱮᱦᱮᱧ ᱦᱚᱸ ᱢᱮᱱᱟᱜ ᱜᱮᱭᱟ᱾ ᱛᱚ ᱱᱩᱭ ᱦᱚᱸ ᱟᱹᱰᱤ ᱟᱹᱰᱤ ᱵᱟᱦᱟ ᱢᱟᱞᱟ ᱛᱮᱵᱚᱱ ᱥᱟᱨᱦᱟᱣᱮᱭᱟ᱾ ᱚᱱᱟ ᱞᱟᱹᱜᱤᱫ सभी इस चैनल को देखने वाले सभी श्रोता को जोहार। अच्छा, आप लोग जो यहाँ बैठक किए हैं? ये 2018 में वनाधिकार कानून 2006, नियम 2008 के संशोधन नियम 2012 के तहत हम लोगों ने अपने गांव सीमाना का वन क्षेत्र का सामुदायिक दावा हम लोगों ने अनुमंडल स्तरीय वनाधिकार समिति को जमा किया गया था और बहुत संघर्ष, बहुत लड़ाई लड़ने के बाद आज 15 नवंबर 2025 को मिला। उसी की खुशी में आज हम लोग, दूसरा है कि यह कार्यक्रम इसलिए किया गया, बार बार कोल माइंस के लिए, बार बार एनओसी के लिए जो मांगा जा रहा है, को लेकर के हम लोगों ने ये बात रखा गांव के बीच में। तो लोगों का कहना है कि नहीं, किसी भी रूप में हम लोग यहाँ का जंगल को उजाड़ने नहीं देंगे, क्योंकि आज जिस तरह से अभी यहाँ का जो माहौल है, इस जंगल का जो माहौल है, और जंगल ना होने के कारण जो है अभी हाथी पूरे जंगल में भ्रमण कर रहा है, खेती उजाड़ दे रहा है। अभी लोगों का भी हत्या किया गया, तीन-तीन लोगों का भी हत्या किया गया उन लोग। तो ऐसे स्थिति को देखते हुए ग्रामीणों का यही कहना, किसी भी रूप में जंगल को बचाना है और कोल माइंस या किसी कंपनी को ये जंगल ग्राम सभा के सहमति के बगैर किसी तरह का कोई स्वीकार नहीं होगा। यही निर्णय हुआ है आज का ग्राम सभा। आज CFR जो मिला है, अभी RR मिलना बाकी रह गया है, उसके लिए भी हम लोग दबाव बनाएंगे और उसको भी हम लोग लेने का प्रयास करेंगे। ᱡᱚᱛᱚ ᱠᱚ ᱡᱚᱦᱟᱨ᱾ ᱤᱧ ᱢᱚᱛᱤᱞᱟᱞ ᱵᱮᱥᱨᱟ, ᱵᱳᱠᱟᱨᱳ ᱡᱤᱞᱟ ᱜᱨᱟᱢ ᱥᱚᱵᱷᱟ ᱢᱟᱹᱡᱷᱤ ᱥᱚᱪᱤᱵᱽ ᱥᱟᱶᱛᱮ ᱱᱚᱣᱟ ᱜᱚᱢᱤᱭᱟ ᱯᱨᱚᱠᱷᱚᱸᱰ ᱨᱮᱭᱟᱜ ᱠᱟᱨᱡᱽ ᱪᱷᱮᱛᱨᱚ ᱠᱟᱱᱟ ᱯᱨᱚᱵᱷᱟᱨᱤ ᱞᱮᱠᱟᱛᱮ᱾ ᱟᱫᱚ ᱛᱮᱦᱮᱧ ᱵᱳᱠᱟᱨᱳ ᱡᱤᱞᱟ ᱜᱨᱟᱢ ᱥᱚᱵᱷᱟ ᱢᱟᱹᱡᱷᱤ ᱥᱛᱚᱨ ᱛᱮ ᱜᱚᱢᱤᱭᱟ ᱵᱞᱚᱠ ᱛᱤᱞᱟᱹᱭᱟ ᱯᱚᱧᱪᱟᱭᱮᱛ ᱫᱟᱠᱟᱥᱚᱲᱚᱢ ᱜᱨᱟᱢ ᱥᱚᱵᱷᱟ, ᱫᱟᱠᱟᱥᱚᱲᱚᱢ ᱜᱨᱟᱢ ᱥᱚᱵᱷᱟ ᱨᱮ ᱡᱟᱦᱟᱸ ᱵᱚᱱ ᱚᱫᱷᱤᱠᱟᱨ ᱚᱫᱷᱤᱱᱤᱭᱚᱢ 2006 के तहत ᱥᱟᱢᱩᱫᱟᱭᱤᱠ ᱫᱟᱣᱟ ᱠᱚ ᱫᱟᱣᱟ ᱠᱚ ᱯᱮᱨᱮᱡ ᱟᱠᱟᱫ ᱯᱨᱟᱯᱛᱨᱚ ᱠᱟ, ᱯᱨᱟᱯᱛᱨᱚ ᱠᱷᱟ, ᱯᱨᱟᱯᱛᱨᱚ ᱜᱟ, ᱱᱚᱣᱟ ᱨᱮᱭᱟᱜ ᱢᱟᱹᱞᱤᱠᱟᱱᱟ ᱦᱟᱠ, ᱯᱨᱚᱢᱚᱫᱚᱱ ᱦᱟᱠ ᱡᱟᱦᱟᱸ ᱛᱟᱦᱮᱸ ᱠᱟᱱᱟ ᱠᱟᱹᱱᱩᱱᱟᱱ ᱨᱩᱯ ᱛᱮ, ᱱᱚᱣᱟ ᱦᱤᱥᱟᱹᱵ ᱛᱮ 2006 ᱨᱮᱭᱟᱜ ᱠᱟᱹᱱᱩᱱ ᱟᱫᱷᱟᱨ ᱛᱮ ᱡᱟᱦᱟᱸ ᱫᱟᱠᱟᱥᱚᱲᱚᱢ ᱜᱨᱟᱢ ᱥᱚᱵᱷᱟ ᱨᱮ ᱡᱟᱦᱟᱸ ᱜᱮ ᱞᱟᱵᱷᱩᱠ ᱠᱚ ᱛᱟᱦᱮᱸ ᱠᱟᱱᱟ, ᱜᱨᱟᱢᱤᱱ ᱠᱚ ᱛᱟᱦᱮᱸ ᱠᱟᱱᱟ, ᱜᱨᱟᱢ ᱥᱚᱵᱷᱟ ᱨᱮᱱ ᱠᱚ ᱛᱟᱦᱮᱸ ᱠᱟᱱᱟ, ᱩᱱᱠᱩ ᱟᱠᱚᱣᱟᱜ ᱡᱟᱦᱟᱸ ᱵᱤᱨ ᱵᱩᱨᱩ ᱚᱛ ᱦᱟᱥᱟ ᱨᱮᱭᱟᱜ ᱡᱟᱦᱟᱸ ᱮᱨᱤᱭᱟ ᱛᱟᱦᱮᱸ ᱠᱟᱱ ᱛᱟᱠᱚ, ᱮᱨᱤᱭᱟ ᱨᱮᱭᱟᱜ ᱪᱷᱮᱛᱨᱚᱯᱷᱚᱞ ᱨᱮ ᱟᱠᱚᱣᱟᱜ ᱠᱩᱞ ᱴᱳᱴᱟᱞ ᱢᱮᱱᱟᱜᱼᱟ ᱢᱮᱱᱛᱮ 666.80 ᱮᱠᱚᱲ᱾ ᱱᱚᱣᱟ ᱨᱮ ᱡᱟᱦᱟᱸ 2018 ᱤᱥᱣᱤ ᱠᱷᱚᱱ ᱟᱹᱰᱤ ᱥᱚᱢᱚᱭ ᱞᱟᱜᱟᱣᱱᱟ ᱧᱟᱢᱚᱜ ᱞᱟᱜᱟᱫ ᱛᱮ᱾ ᱱᱚᱣᱟ ᱟᱭᱢᱟ ᱜᱟᱱ ᱞᱟᱹᱲᱦᱟᱹᱭ ᱦᱩᱭᱱᱟ ᱡᱤᱞᱟ ᱥᱛᱚᱨ ᱨᱮ, ᱡᱤᱞᱟ ᱜᱨᱟᱢ ᱥᱚᱢᱟᱡᱽ ᱜᱚᱴᱷᱚᱱ ᱠᱟᱛᱮ ᱵᱳᱠᱟᱨᱳ ᱡᱤᱞᱟ 11/11/2022 ᱨᱮ ᱡᱟᱦᱟᱸ ᱡᱤᱞᱟ ᱩᱯᱟᱭᱩᱠᱛ ᱠᱟᱨᱭᱟᱞᱚᱭ ᱫᱩᱣᱟᱹᱨ ᱨᱮ ᱮᱥᱮᱫ ᱦᱩᱭᱱᱟ, ᱚᱱᱟ ᱢᱩᱪᱟᱹᱫ ᱠᱟᱛᱮ ᱥᱟᱶᱛᱮ 6/11/2023 ᱨᱮ ᱯᱮᱴᱨᱳᱣᱟ ᱪᱟᱸᱫᱽᱱᱤ ᱪᱚᱠ ᱨᱮ ᱮᱥᱮᱫ ᱦᱩᱭᱱᱟ, 40 ᱠᱤᱞᱳᱢᱤᱴᱟᱨ ᱠᱩᱱᱩᱢ ᱱᱟᱠᱷᱟ ᱞᱮ ᱡᱟᱢ ᱠᱮᱫᱟ᱾ ᱚᱱᱟ ᱯᱚᱨᱮ ᱢᱩᱪᱟᱹᱫ ᱠᱟᱛᱮ ᱴᱮᱱᱩᱜᱷᱟᱴ ᱪᱚᱠ, ᱴᱮᱱᱩᱜᱷᱟᱴ ᱚᱱᱩᱢᱚᱱᱰᱚᱞ ᱠᱟᱨᱭᱟᱞᱚᱭ ᱨᱮ ᱟᱨ 30/9/2024 ᱨᱮ ᱚᱱᱩᱢᱚᱱᱰᱚᱞ ᱠᱟᱨᱭᱟᱞᱚᱭ, SDO ᱠᱟᱨᱭᱟᱞᱚᱭ ᱮᱥᱮᱫ ᱠᱟᱛᱮ ᱵᱳᱠᱟᱨᱳ ᱡᱤᱞᱟ ᱜᱚᱢᱤᱭᱟ ᱯᱨᱚᱠᱷᱚᱸᱰ ᱫᱟᱠᱟᱥᱚᱲᱚᱢ ᱜᱨᱟᱢ ᱥᱚᱵᱷᱟ ᱨᱮ ᱡᱟᱦᱟᱸ 666 ᱨᱮᱭᱟᱜ ᱫᱟᱹᱵᱤ ᱥᱟᱠᱟᱢ ᱠᱚ ᱟᱛᱟᱝ ᱟᱠᱟᱫ ᱛᱟᱦᱮᱸ, ᱱᱚᱣᱟ ᱠᱷᱩᱥᱤ ᱨᱮ ᱱᱩᱠᱩ ᱛᱤᱦᱤᱧ 19/11/2025 ᱨᱮ ᱡᱟᱦᱟᱸ ᱱᱚᱣᱟ ᱯᱷᱩᱴᱵᱚᱞ ᱮᱱᱮᱡ ᱴᱟᱺᱰᱤ ᱨᱮ ᱠᱟᱨᱡᱚᱠᱨᱚᱢ ᱠᱚ ᱛᱤᱦᱤᱧ ᱠᱚ ᱟᱭᱳᱡᱚᱱ ᱟᱠᱟᱫ ᱛᱟᱦᱮᱸ᱾ ᱥᱚᱸᱜᱮ ᱥᱚᱸᱜᱮ ᱛᱮ ᱱᱚᱣᱟ ᱠᱷᱩᱥᱤ ᱨᱮᱭᱟᱜ ᱠᱟᱛᱷᱟ ᱦᱚᱸ ᱛᱟᱦᱮᱸ ᱠᱟᱱᱟ᱾ ᱟᱨ ᱢᱤᱫᱴᱮᱱ ᱡᱟᱦᱟᱸ ᱱᱚᱣᱟ ᱛᱤᱞᱟᱹᱭᱟ ᱯᱚᱧᱪᱟᱭᱮᱛ ᱨᱮ ᱫᱟᱠᱟᱥᱚᱲᱚᱢ ᱜᱨᱟᱢ ᱥᱚᱵᱷᱟ, ᱛᱟᱱᱤᱭᱟ ᱜᱨᱟᱢ ᱥᱚᱵᱷᱟ ᱟᱨ ᱱᱚᱣᱟ ᱛᱤᱞᱟᱹᱭᱟ ᱜᱨᱟᱢ ᱥᱚᱵᱷᱟ ᱨᱮ ᱨᱩᱢᱴᱟ ᱠᱳᱢᱯᱟᱱᱤ ᱡᱟᱦᱟᱸ ᱠᱚᱭᱮᱞ ᱢᱟᱭᱤᱱᱥ ᱠᱷᱩᱞᱟᱹᱣ ᱞᱟᱜᱟᱫ, ᱠᱷᱟᱫᱟᱱ ᱠᱷᱩᱞᱟᱹᱣ ᱞᱟᱜᱟᱫ ᱵᱟᱠᱷᱨᱟ ᱛᱮ ᱠᱟᱹᱢᱤ ᱦᱚᱨᱟ ᱥᱟᱹᱜᱩᱱᱚᱜ ᱢᱮᱱᱛᱮ ᱱᱩᱠᱩ ᱜᱨᱟᱢ ᱥᱚᱵᱷᱟ ᱥᱟᱞᱟᱜ ᱠᱟᱛᱷᱟᱭ ᱫᱚᱦᱚ ᱟᱠᱟᱫᱟ᱾ ᱟᱫᱚ ᱱᱚᱣᱟ ᱨᱮᱦᱚᱸ ᱵᱤᱨᱳᱫᱷ ᱠᱟᱛᱷᱟ ᱵᱟᱠᱷᱨᱟ ᱛᱮ ᱛᱤᱦᱤᱧ ᱜᱟᱯᱟᱞᱢᱟᱨᱟᱣ ᱛᱟᱦᱮᱸ ᱠᱟᱱᱟ᱾ ᱟᱫᱚ ᱱᱚᱣᱟ ᱵᱟᱨᱭᱟ ᱜᱟᱞᱢᱟᱨᱟᱣ, ᱢᱤᱫᱴᱮᱱ ᱯᱟᱹᱦᱤᱞ ᱠᱟᱛᱷᱟ ᱛᱟᱦᱮᱸ ᱠᱟᱱᱟ ᱠᱤ ᱥᱤᱴ, ᱱᱚᱣᱟ ᱡᱟᱦᱟᱸ ᱫᱟᱹᱵᱤ ᱥᱟᱠᱟᱢ ᱠᱚ ᱟᱛᱟᱝ ᱠᱮᱫᱟ 666.80 ᱦᱮᱠᱴᱟᱨ ᱨᱮᱭᱟᱜ, ᱫᱚᱥᱟᱨ ᱠᱟᱛᱷᱟ ᱛᱟᱦᱮᱸ ᱠᱟᱱᱟ ᱢᱮᱱᱛᱮ ᱡᱟᱦᱟᱸ ᱨᱚᱝᱴᱟ ᱠᱳᱢᱯᱟᱱᱤ 750 ᱮᱠᱚᱲ ᱮᱠᱣᱟᱭᱟᱨ ᱨᱮᱭᱟᱜ ᱯᱞᱟᱱᱤᱝ ᱮ ᱜᱚᱴᱟᱣ ᱟᱠᱟᱫ ᱛᱟᱦᱮᱸ, ᱱᱚᱣᱟ ᱜᱨᱟᱢ ᱥᱚᱵᱷᱟ ᱛᱮᱦᱮᱧ ᱫᱩᱲᱩᱵ ᱠᱟᱛᱮ ᱯᱨᱚᱠᱷᱚᱸᱰ ᱥᱛᱚᱨ ᱨᱮᱭᱟᱜ ᱡᱟᱦᱟᱸ ᱠᱟᱨᱡᱽ ᱥᱟᱞᱟ ᱥᱤᱵᱤᱨ ᱨᱮ ᱱᱩᱠᱩ ᱠᱚ ᱱᱤᱨᱱᱚᱭ ᱠᱮᱫᱟ ᱢᱮᱱᱛᱮ ᱱᱚᱣᱟ ᱫᱟᱹᱵᱤ ᱥᱟᱠᱟᱢ ᱟᱛᱟᱝ ᱠᱮ ᱧᱟᱢ ᱠᱮ ᱵᱟᱣᱡᱩᱫ ᱦᱚᱸ ᱱᱩᱭ ᱨᱚᱝᱴᱟ ᱠᱳᱢᱯᱟᱱᱤ ᱱᱚᱰᱮ ᱡᱟᱭᱜᱟ ᱵᱟᱭ ᱧᱟᱢᱟ᱾ ᱟᱫᱚ ᱱᱚᱣᱟ ᱞᱮᱠᱟᱛᱮ ᱛᱮᱦᱮᱧ ᱱᱚᱣᱟ ᱠᱟᱨᱡᱽ ᱥᱟᱞᱟ ᱥᱤᱵᱤᱨ ᱨᱮ ᱡᱚᱛᱚ ᱜᱨᱟᱢ ᱥᱚᱵᱷᱟ ᱠᱩᱲᱤ ᱟᱭᱳ ᱠᱚ, ᱫᱟᱹᱭ ᱛᱟᱠᱚ, ᱵᱚᱭᱦᱟ ᱠᱚ, ᱜᱨᱟᱢ ᱥᱚᱵᱷᱟ ᱨᱮᱱ ᱟᱫᱽᱫᱷᱚᱠ ᱥᱚᱪᱤᱵᱽ ᱠᱚ, ᱟᱜᱟᱞ ᱵᱟᱜᱟᱞ ᱟᱛᱳ ᱨᱮᱱ ᱜᱨᱟᱢ ᱥᱚᱵᱷᱟ ᱠᱚᱦᱚᱸ ᱡᱚᱛᱚ ᱥᱚᱢᱩᱫᱟᱭ ᱨᱮᱱ ᱥᱮᱞᱮᱫ ᱠᱚ ᱛᱟᱦᱮᱸ ᱠᱟᱱᱟ ᱟᱨ ᱱᱩᱠᱩ ᱠᱚ ᱵᱟᱲᱟᱭ ᱦᱚᱪᱚ ᱠᱮᱫ ᱠᱚᱣᱟ᱾ ᱦᱚᱸ, ᱱᱚᱰᱮ ᱛᱮᱦᱮᱧ ᱪᱮᱫ ᱞᱟᱹᱜᱤᱫ ᱫᱩᱲᱩᱵ ᱦᱩᱭ ᱞᱮᱱᱟ, ᱚᱱᱟ ᱵᱟᱨᱮᱛᱮ ᱞᱟᱹᱭᱟᱢ ᱵᱟᱨ ᱠᱟᱛᱷᱟ᱾ ᱟᱹᱞᱤᱧᱟᱜ ᱧᱩᱛᱩᱢ ᱫᱚ ᱦᱟᱸᱜ ᱨᱟᱡᱮᱥ ᱦᱟᱸᱥᱫᱟ᱾ ᱟᱨ ᱛᱮᱦᱮᱧ ᱡᱮ ᱫᱩᱲᱩᱵ ᱦᱩᱭ ᱞᱮᱱᱟ, ᱟᱨ ᱱᱚᱣᱟ ᱫᱩᱲᱩᱵ ᱫᱚ ᱠᱟᱱᱟ ᱦᱟᱸᱜ ᱜᱨᱟᱢ ᱥᱚᱵᱷᱟ ᱫᱩᱲᱩᱵ᱾ ᱟᱨ ᱜᱨᱟᱢ ᱥᱚᱵᱷᱟ ᱫᱚ ᱚᱱᱟ ᱠᱟᱱᱟ ᱦᱟᱸᱜ ᱡᱮ ᱟᱹᱛᱩ ᱨᱮᱱ, ᱜᱟᱶ ᱨᱮᱱ ᱡᱮ ᱡᱚᱛᱚ ᱜᱮ, ᱡᱚᱛᱚ ᱜᱚᱜᱚ ᱦᱚᱲ ᱠᱚ ᱛᱟᱦᱮᱱ, ᱵᱟᱵᱟ ᱦᱚᱲ ᱠᱚ ᱛᱟᱦᱮᱱ, ᱥᱟᱶᱛᱮ ᱜᱤᱫᱽᱨᱟᱹ ᱦᱚᱲ ᱠᱚ ᱛᱟᱦᱮᱱ, ᱡᱚᱛᱚ ᱢᱤᱞᱟᱹᱣ ᱠᱟᱛᱮ ᱜᱟᱶ ᱨᱮᱱ ᱡᱮ ᱠᱚ ᱫᱩᱲᱩᱵᱼᱟ ᱠᱳᱱᱳ ᱞᱮᱠᱟᱱᱟᱜ ᱵᱤᱪᱟᱨ ᱞᱟᱹᱜᱤᱫ, ᱛᱚ ᱚᱱᱟ ᱜᱮ ᱢᱤᱫᱴᱮᱱ ᱜᱨᱟᱢ ᱥᱚᱵᱷᱟ ᱫᱚᱠᱚ ᱢᱮᱛᱟᱜᱼᱟ᱾ ᱟᱪᱪᱷᱟ, ᱵᱚᱱ ᱯᱟᱴᱟ ᱵᱚ ᱧᱟᱢ ᱠᱮᱫᱟ ᱛᱮᱦᱮᱧ, ᱛᱚ ᱱᱚᱣᱟ ᱫᱚ ᱦᱟᱸᱜ ᱛᱤᱱᱟᱹᱜ ᱫᱟᱲᱮ ᱦᱮᱱᱟᱜᱼᱟ ᱱᱚᱣᱟ ᱨᱮ, ᱟᱨ ᱚᱠᱟ ᱞᱮᱠᱟ ᱚᱱᱟ ᱟᱵᱮᱱ ᱥᱮᱫ ᱠᱷᱚᱱ ᱢᱟᱥᱮ ᱞᱟᱹᱭ ᱵᱮᱱ᱾ ᱟᱨ ᱱᱚᱣᱟ ᱫᱚ ᱦᱟᱸᱜ ᱵᱷᱟᱨᱚᱛ ᱥᱚᱨᱠᱟᱨᱟᱜ ᱠᱟᱹᱱᱩᱱ ᱨᱮ ᱡᱮ ᱯᱨᱟᱣᱫᱷᱟᱱ ᱢᱮᱱᱟᱜᱼᱟ, ᱚᱱᱟ ᱛᱟᱦᱟᱛ ᱨᱮᱜᱮ ᱥᱟᱢᱩᱫᱟᱭᱤᱠ ᱵᱚᱱ ᱥᱚᱝᱥᱟᱫᱷᱚᱱ ᱯᱨᱚᱵᱚᱱᱫᱷᱚᱱ ᱨᱮᱱᱟᱜ ᱫᱟᱣᱟ ᱟᱨ ᱥᱟᱢᱩᱫᱟᱭᱤᱠ ᱫᱟᱣᱟ ᱵᱟᱨ ᱞᱮᱠᱟᱛᱮ ᱱᱚᱰᱮ ᱯᱨᱚᱯᱚᱛᱨᱚ ᱯᱮᱨᱮᱡ ᱦᱩᱭ ᱞᱮᱱᱟ᱾ ᱯᱨᱚᱯᱚᱛᱨᱚ ᱠᱷᱟ ᱟᱨ ᱯᱨᱚᱯᱚᱛᱨᱚ ᱜᱟ᱾ ᱯᱨᱚᱯᱚᱛᱨᱚ ᱠᱷᱟ ᱫᱚ ᱠᱟᱱᱟ ᱦᱟᱸᱜ ᱥᱟᱢᱩᱫᱟᱭᱤᱠ ᱫᱟᱣᱟ, ᱡᱮ ᱟᱵᱚᱣᱟᱜ ᱱᱚᱣᱟ ᱜᱨᱟᱢ ᱥᱚᱵᱷᱟ ᱪᱷᱮᱛᱨᱚ ᱨᱮ, ᱡᱮ ᱟᱹᱛᱩ ᱨᱮ ᱥᱟᱢᱩᱫᱟᱭᱤᱠ ᱨᱩᱯ ᱛᱮ ᱡᱮᱢᱚᱱ ᱟᱵᱚ ᱵᱚᱱ ᱡᱟᱭᱜᱟ ᱵᱚᱱ, ᱴᱷᱟᱶ ᱵᱚᱱ ᱵᱟᱪᱷᱟᱣᱮᱫ, ᱡᱮᱭᱥᱮ ᱟᱵᱚ ᱱᱚᱣᱟ ᱦᱚᱲ ᱛᱚᱯᱟ ᱦᱩᱭᱮᱱ ᱛᱟᱵᱚᱱᱟ, ᱥᱮ ᱟᱵᱚᱣᱟᱜ ᱥᱟᱨᱱᱟ ᱥᱛᱷᱚᱞ ᱦᱩᱭᱮᱱ ᱛᱟᱵᱚᱱᱟ, ᱱᱚᱣᱟ ᱠᱚ ᱡᱟᱭᱜᱟ ᱥᱮ ᱠᱷᱮᱞ ᱜᱨᱟᱣᱩᱱᱰ ᱦᱩᱭᱱᱟ, ᱡᱟᱦᱟᱸ ᱠᱚᱨᱮ ᱫᱚ ᱡᱟᱱᱣᱟᱨ ᱠᱚ ᱟᱹᱛᱤᱧ ᱞᱟᱹᱜᱤᱫ ᱵᱤᱨ ᱦᱩᱭᱱᱟ, ᱛᱚ ᱱᱚᱣᱟ ᱠᱚᱫᱚ ᱥᱟᱢᱩᱫᱟᱭᱤᱠ ᱪᱤᱡᱽ ᱦᱩᱭᱱᱟ᱾ ᱥᱟᱶ ᱥᱟᱶᱛᱮ ᱥᱟᱢᱩᱫᱟᱭᱤᱠ ᱵᱚᱱ ᱯᱨᱚᱵᱚᱱᱫᱷᱚᱱ ᱡᱮ ᱯᱨᱚᱯᱚᱛᱨᱚ ᱜᱟ ᱨᱮ ᱡᱮ ᱢᱮᱱ ᱟᱠᱟᱫᱟᱭ, ᱚᱱᱟ ᱨᱮᱫᱚ ᱢᱮᱱᱟᱜᱼᱟ ᱠᱤ ᱯᱩᱨᱟᱹ ᱵᱤᱨ ᱨᱮᱱᱟᱜ ᱚᱫᱷᱤᱠᱟᱨ᱾ ᱵᱤᱨ ᱨᱮ ᱡᱮ ᱟᱵᱚᱣᱟᱜ ᱡᱮ ᱵᱤᱨ ᱨᱮ ᱢᱮᱱᱟᱜᱼᱟ ᱠᱷᱟᱱᱤᱡᱽ ᱥᱚᱢᱯᱚᱫᱟ, ᱚᱱᱟ ᱠᱚ ᱨᱮᱱᱟᱜ ᱦᱚᱸ ᱚᱫᱷᱤᱠᱟᱨ᱾ ᱡᱮᱭᱥᱮ ᱵᱤᱨ ᱫᱚ ᱢᱮᱱᱟᱜᱼᱟ ᱡᱟᱹᱲᱤ ᱵᱩᱴᱤ, ᱦᱮᱸ, ᱢᱤᱴᱤ ᱢᱚᱨᱚᱢ, ᱠᱷᱟᱱᱤᱡᱽ ᱥᱚᱢᱯᱚᱫᱟ ᱮᱢᱟᱱ ᱪᱤᱡᱽ, ᱡᱮᱭᱥᱮ ᱫᱷᱟᱹᱨᱛᱤ ᱞᱟᱛᱟᱨ ᱨᱮ ᱡᱮ ᱡᱩᱫᱤ ᱠᱷᱟᱱᱤᱡᱽ ᱥᱚᱢᱯᱚᱫᱟ ᱠᱚᱦᱚᱸ ᱢᱮᱱᱟᱜᱼᱟ, ᱛᱚ ᱚᱱᱟ ᱨᱮᱱᱟᱜ ᱦᱚᱸ ᱜᱨᱟᱢ ᱥᱚᱵᱷᱟ ᱢᱟᱹᱞᱤᱠᱟᱱᱟ ᱦᱚᱠ ᱚᱱᱟ ᱯᱨᱚᱯᱚᱛᱨᱚ ᱜᱟ ᱢᱟᱫᱽᱫᱷᱚᱢ ᱛᱮ ᱵᱚᱱ ᱥᱚᱨᱠᱟᱨ ᱴᱷᱮᱱ ᱵᱚᱱ ᱠᱚᱭ ᱮᱫᱟ᱾ ᱟᱪᱪᱷᱟ, ᱱᱚᱣᱟ ᱨᱮᱭᱟᱜ ᱯᱟᱣᱟᱨ ᱫᱚ ᱜᱨᱟᱢ ᱥᱚᱵᱷᱟ ᱨᱮ ᱦᱮᱱᱟᱜᱼᱟ? ᱱᱚᱣᱟ ᱨᱮᱱᱟᱜ ᱯᱟᱣᱟᱨ ᱫᱚ ᱵᱷᱟᱨᱚᱛ ᱥᱚᱨᱠᱟᱨᱟᱜ ᱠᱟᱹᱱᱩᱱ ᱨᱮ ᱡᱚᱛᱚ ᱞᱮᱠᱟᱱᱟᱜ ᱚᱞ ᱟᱠᱟᱱᱟ ᱟᱨ ᱚᱱᱟ ᱫᱚ ᱢᱟᱱᱭᱚ ᱢᱮᱱᱟᱜᱼᱟ᱾ ᱱᱚᱣᱟ ᱫᱚ ᱠᱳᱱᱳ ᱢᱤᱫ ᱦᱚᱲ ᱛᱮᱫᱚ ᱵᱟᱭ ᱵᱮᱱᱟᱣ ᱠᱟᱱᱟ, ᱱᱚᱣᱟ ᱫᱚ ᱵᱷᱟᱨᱚᱛ ᱥᱚᱨᱠᱟᱨᱟᱜ ᱠᱟᱹᱱᱩᱱ ᱨᱮ ᱱᱚᱣᱟ ᱫᱚ ᱢᱮᱱᱟᱜᱼᱟ ᱟᱨ ᱱᱚᱣᱟ ᱫᱚ ᱫᱟᱲᱮ ᱢᱮᱱᱟᱜᱼᱟ᱾ ᱟᱪᱪᱷᱟ, ᱱᱚᱣᱟ ᱠᱟᱹᱱᱩᱱ ᱡᱚ ᱵᱮᱱᱟᱣ ᱠᱟᱱᱟ, ᱱᱚᱣᱟ ᱡᱩᱫᱤ ᱡᱟᱦᱟᱸ ᱠᱚ ᱵᱤᱨᱳᱫᱷ ᱞᱮᱠᱷᱟᱱ ᱦᱩᱭ ᱫᱟᱲᱮᱭᱟᱜᱼᱟ, ᱡᱟᱦᱟᱸ ᱠᱚ ᱱᱚᱣᱟ ᱵᱟᱠᱚ ᱯᱷᱚᱞᱳᱭᱟ, ᱢᱮᱱᱠᱷᱟᱱ ᱩᱱᱠᱩ ᱞᱟᱹᱜᱤᱫ ᱪᱮᱫ ᱞᱮᱠᱟ ᱱᱚᱣᱟ ᱨᱮ ᱦᱮᱱᱟᱜᱼᱟ ᱯᱨᱟᱣᱫᱷᱟᱱ? ᱱᱚᱣᱟ ᱨᱮᱦᱚᱸ ᱦᱟᱸᱜ ᱜᱨᱟᱢ ᱥᱚᱵᱷᱟ ᱟᱭᱟᱜ ᱨᱮᱡᱤᱥᱴᱟᱨ ᱨᱮ, ᱠᱷᱟᱛᱟ ᱵᱟᱹᱦᱤ ᱨᱮ ᱡᱚᱛᱚ ᱞᱮᱠᱟᱱᱟᱜ ᱱᱤᱭᱚᱢ ᱫᱷᱟᱨᱟᱭ ᱚᱞ ᱟᱠᱟᱫᱟ᱾ ᱦᱮᱸ᱾ ᱟᱨ ᱚᱱᱟ ᱱᱤᱭᱚᱢ ᱡᱩᱫᱤ ᱵᱟᱭ ᱯᱷᱚᱞᱳᱭᱟ, ᱦᱮᱸ, ᱦᱮᱸ, ᱢᱮᱱᱠᱷᱟᱱ ᱩᱱᱤ ᱯᱚᱨ ᱨᱮᱦᱚᱸ ᱥᱚᱠᱛ ᱠᱟᱨᱣᱟᱭ ᱜᱨᱟᱢ ᱥᱚᱵᱷᱟᱭ ᱠᱚᱨᱟᱣ ᱫᱟᱲᱮᱭᱟᱜᱼᱟ᱾ ᱟᱪᱪᱷᱟ᱾ ᱡᱚᱛᱚ ᱞᱮᱠᱟᱱᱟᱜ ᱜᱨᱟᱢ ᱥᱚᱵᱷᱟ ᱜᱮ ᱵᱮᱱᱟᱣ ᱠᱟᱱᱟ, ᱢᱮᱱᱠᱷᱟᱱ ᱱᱤᱭᱚᱢ ᱱᱤᱛᱤ ᱡᱚᱛᱚ ᱞᱮᱠᱟᱱᱟᱜ ᱩᱱᱤ ᱦᱚᱸᱭ ᱱᱤᱭᱚᱢᱮ ᱚᱞ ᱟᱠᱟᱫᱟ᱾ ᱦᱮᱸ᱾ ᱟᱨ ᱚᱱᱟ ᱱᱤᱭᱚᱢ ᱫᱚ ᱡᱚᱛᱚ ᱦᱚᱲ ᱯᱷᱚᱞᱳ ᱜᱮ ᱦᱩᱭᱩᱜᱼᱟ᱾ ᱟᱨ ᱵᱟᱭ ᱯᱷᱚᱞᱳ ᱞᱮᱠᱷᱟᱱ ᱜᱨᱟᱢ ᱥᱚᱵᱷᱟ ᱩᱱᱤ ᱯᱚᱨᱮ ᱥᱚᱠᱛᱤ ᱨᱩᱯ ᱛᱮ ᱠᱟᱨᱣᱟᱭ ᱫᱟᱲᱮᱭᱟᱭᱟ᱾ ᱴᱷᱤᱠ, ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ᱾